Hi everyone, welcome back to my another new video. So friend, ᱛᱮᱦᱮᱧᱟᱜ ᱵᱷᱤᱰᱤᱭᱳ ᱨᱮ ᱤᱧ ᱟᱯᱮᱧ ᱥᱮᱬᱟ ᱟᱯᱮᱭᱟ ᱡᱮ ᱤᱭᱩᱴᱩᱵ ᱥᱴᱩᱰᱤᱭᱳ ᱨᱮᱱᱟᱜ ᱡᱟᱦᱟᱸ ᱛᱤᱱᱟᱹᱜ ᱜᱮ ᱥᱮᱴᱤᱝᱥ ᱢᱮᱱᱟᱜᱼᱟ, ᱤᱱᱟᱹ ᱥᱮᱴᱤᱝᱥ ᱠᱚ ᱯᱷᱩᱞ ᱰᱤᱴᱮᱞᱥ ᱤᱧ ᱫᱮᱠᱷᱟᱣ ᱟᱯᱮᱭᱟ ᱟᱨ ᱯᱨᱮᱠᱴᱤᱠᱮᱞ ᱵᱷᱟᱵ ᱛᱮᱜᱤᱧ ᱩᱫᱩᱜ ᱟᱯᱮᱭᱟ ᱪᱮᱫ ᱞᱮᱠᱟ ᱠᱟᱛᱮ ᱤᱱᱟᱹ ᱠᱚ ᱥᱮᱴᱤᱝᱥ ᱠᱚᱨᱟᱣ ᱦᱩᱭᱩᱜ ᱛᱟᱯᱮᱭᱟ᱾ ᱧᱮᱞ ᱯᱮ, ᱱᱟᱣᱟ ᱢᱟᱨᱮ ᱡᱷᱚᱛᱚ ᱤᱭᱩᱴᱩᱵᱟᱨ ᱞᱟᱹᱜᱤᱫ ᱜᱮ ᱟᱹᱰᱤ ᱜᱟᱱ ᱦᱮᱞᱯᱯᱷᱩᱞᱚᱜᱼᱟ, ᱟᱨ ᱡᱟᱦᱟᱸᱭ ᱤᱭᱩᱴᱩᱵ ᱥᱴᱟᱨᱴ ᱟᱠᱚ ᱵᱷᱟᱵᱟᱭ ᱫᱟᱠᱚ, ᱩᱱᱠᱩ ᱦᱚᱲ ᱞᱟᱹᱜᱤᱫ ᱦᱚᱸ ᱟᱹᱰᱤ ᱜᱟᱱ ᱜᱮ ᱦᱮᱞᱯᱯᱷᱩᱞᱚᱜᱼᱟ᱾ ᱪᱮᱫᱟᱜ ᱥᱮ ᱤᱧ ᱡᱟᱦᱟᱸ ᱛᱤᱱᱟᱹᱜ ᱜᱮ ᱥᱮᱴᱤᱝ ᱤᱧ ᱫᱮᱠᱷᱟᱣ ᱟᱯᱮ ᱠᱟᱱᱟ ᱤᱭᱩᱴᱩᱵ ᱥᱴᱩᱰᱤᱭᱳ ᱨᱮᱱᱟᱜ, ᱚᱱᱟ ᱥᱮᱴᱤᱝᱥ ᱫᱚ ᱡᱷᱚᱛᱚ ᱤᱭᱩᱴᱩᱵᱟᱨ ᱞᱟᱹᱜᱤᱫ ᱡᱟᱱᱟ ᱮᱠᱫᱚᱢ ᱜᱮ ᱡᱚᱨᱩᱨᱤ ᱠᱟᱱᱟ᱾ ᱟᱨ ᱚᱱᱟ ᱠᱷᱟᱹᱛᱤᱨ ᱛᱮ ᱱᱤᱭᱟᱹ ᱵᱷᱤᱰᱤᱭᱳ ᱨᱮ ᱤᱧ ᱟᱯᱮ ᱱᱤᱭᱟᱹ ᱚᱱᱟ ᱠᱚᱜᱮᱧ ᱫᱮᱠᱷᱟᱣ ᱟᱯᱮ ᱠᱟᱱᱟ᱾ ᱟᱥᱟ ᱠᱚᱨᱮ ᱛᱮᱦᱮᱧ ᱱᱤᱭᱟᱹ ᱵᱷᱤᱰᱤᱭᱳ ᱵᱩᱡᱷᱟᱹᱣ ᱫᱟᱲᱮᱭᱟᱜᱼᱟ ᱯᱮ᱾ ᱛᱚ ᱵᱷᱤᱰᱤᱭᱳ ᱥᱴᱟᱨᱴ ᱢᱟᱲᱟᱝ ᱡᱟᱦᱟᱱ ᱠᱟᱛᱷᱟ ᱵᱟᱝ ᱞᱟᱹᱭ ᱞᱮᱠᱷᱟᱱ ᱵᱟᱝ, ᱱᱤᱛ ᱦᱚᱸ ᱡᱩᱫᱤ ᱤᱧᱟᱹᱜ ᱪᱮᱱᱮᱞ ᱨᱮ ᱱᱟᱣᱟ ᱜᱮ ᱵᱷᱤᱡᱤᱴ ᱠᱟᱜ ᱠᱷᱟᱱ ᱯᱮ, ᱞᱟᱛᱟᱨ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ᱾ ᱡᱟᱦᱟᱸᱭ ᱥᱟᱵᱥᱠᱨᱟᱭᱤᱵ ᱠᱟᱫ ᱯᱮ, ᱱᱩᱠᱩ ᱫᱚ ᱤᱧᱟᱹᱜ ᱢᱚᱱᱮ ᱛᱚᱨᱚᱯ ᱠᱷᱚᱱ ᱟᱹᱰᱤ ᱟᱹᱰᱤ ᱥᱟᱨᱦᱟᱣ ᱫᱩᱞᱟᱹᱲ ᱛᱟᱦᱮᱱ ᱠᱟᱱᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱥᱴᱟᱨᱴ ᱞᱟᱹᱜᱤᱫ welcome back ᱜᱟᱛᱮ ᱠᱚ᱾ ᱤᱱᱟᱹ ᱩᱫᱩᱜ ᱞᱟᱹᱜᱤᱫ ᱱᱤᱛᱚᱜ ᱢᱳᱵᱟᱭᱤᱞ ᱥᱠᱨᱤᱱ ᱪᱟᱞᱟᱜᱼᱟ, ᱢᱳᱵᱟᱭᱤᱞ ᱥᱠᱨᱤᱱ ᱢᱟᱫᱽᱫᱷᱚᱢ ᱛᱮᱜᱮᱧ ᱫᱮᱠᱷᱟᱣ ᱯᱮ ᱪᱮᱫ ᱞᱮᱠᱟ ᱠᱟᱛᱮ ᱚᱱᱟ ᱥᱮᱴᱤᱝᱥ ᱠᱚ ᱠᱚᱨᱟᱣ ᱦᱩᱭᱩᱜ ᱛᱟᱯᱮᱭᱟ᱾ Welcome back ᱜᱟᱛᱮ ᱠᱚ, ᱱᱤᱛᱚᱜ ᱧᱮᱞ ᱢᱮ, ᱱᱤᱛᱚᱜ ᱢᱳᱵᱟᱭᱤᱞ ᱥᱠᱨᱤᱱ ᱦᱮᱡ ᱟᱠᱟᱱᱟ᱾ ᱛᱚ ᱧᱮᱞ ᱢᱮ ᱟᱯᱮ ᱡᱟᱦᱟᱸᱭ ᱡᱩᱫᱤ YT studio app ᱵᱟᱯᱮ ᱰᱟᱣᱩᱱᱞᱳᱰ ᱠᱟᱫᱟ ᱯᱮ, ᱯᱞᱮ ᱥᱴᱳᱨ ᱨᱮ ᱪᱟᱞᱟᱣ ᱠᱟᱛᱮ YT studio app download ᱟᱯᱮ, ᱴᱷᱤᱠ ᱟᱪᱷᱮ᱾ ᱤᱧᱟᱹᱜ ᱫᱚ ᱰᱟᱣᱩᱱᱞᱳᱰ ᱟᱠᱟᱫᱩᱱ, ᱰᱟᱣᱩᱱᱞᱳᱰ ᱠᱟᱛᱮ ᱳᱯᱮᱱ ᱜᱮᱭᱟ, ᱴᱷᱤᱠ ᱜᱮᱭᱟ᱾ ᱤᱱᱥᱴᱚᱞ ᱠᱟᱛᱮ ᱳᱯᱮᱱ ᱱᱤᱭᱟᱹ, ᱛᱚ ᱤᱧᱟᱹᱜ ᱳᱯᱮᱱ ᱟᱠᱟᱫᱩᱱ, ᱛᱚ ᱳᱯᱮᱱ ᱞᱮᱠᱷᱟᱱ ᱜᱮ ᱚᱱᱮ ᱚᱱᱠᱟ ᱤᱱᱴᱟᱨᱯᱷᱮᱥ ᱞᱟᱲᱟᱜᱼᱟ, ᱴᱷᱤᱠ ᱜᱮᱭᱟ᱾ ᱛᱚ ᱡᱟᱦᱟᱸᱭ ᱪᱮ ᱚᱠᱟ ᱪᱮᱱᱮᱞ ᱛᱮ ᱞᱚᱜᱤᱱ ᱟᱯᱮ, ᱚᱠᱟ ᱟᱯᱮᱭᱟᱜ ᱢᱮᱱ ᱪᱮᱱᱮᱞ ᱠᱟᱱᱟ ᱥᱮ ᱡᱟᱦᱟᱸ ᱪᱮᱱᱮᱞ ᱟᱯᱮ ᱞᱚᱜᱤᱱ ᱠᱟᱛᱮ ᱱᱚᱰᱮ ᱠᱚᱨᱟᱣ ᱟᱯᱮ ᱵᱷᱤᱰᱤᱭᱳ ᱠᱚ, ᱴᱷᱤᱠ ᱟᱯᱮ, ᱛᱚ ᱟᱯᱮ ᱱᱚᱣᱟ ᱪᱮᱱᱮᱞ ᱴᱟᱜ ᱞᱚᱜᱤᱱ ᱜᱚᱫ ᱠᱟᱜ ᱯᱮ, ᱴᱷᱤᱠ ᱜᱮᱭᱟ᱾ ᱤᱧᱟᱹᱜ ᱫᱚ ᱧᱮᱞ ᱢᱮ ᱱᱚᱰᱮ ᱞᱚᱜᱤᱱ ᱠᱚᱨᱟ ᱢᱮᱱᱟᱜᱼᱟ, ᱴᱷᱤᱠ ᱜᱮᱭᱟ᱾ ᱚᱱᱮ ᱧᱮᱞ ᱢᱮ ᱟᱯᱮ, ᱛᱚ ᱮᱵᱟᱨᱮ ᱡᱚᱠᱷᱚᱱ ᱯᱩᱭᱞᱩ ᱨᱮ ᱡᱚᱠᱷᱚᱱ ᱞᱟᱲᱟᱜᱼᱟ, ᱛᱚ ᱚᱱᱮ ᱚᱱᱠᱟ ᱤᱱᱴᱟᱨᱯᱷᱮᱥ ᱦᱤᱡᱩᱜᱼᱟ, ᱴᱷᱤᱠ ᱜᱮᱭᱟ᱾ ᱱᱚᱰᱮ ᱯᱩᱭᱞᱩ ᱱᱚᱰᱮ ᱚᱱᱮ ᱞᱮᱸᱜᱟ ᱥᱮᱫ ᱨᱮ ᱧᱮᱞ ᱢᱮ ᱛᱷᱨᱤ ᱰᱚᱴ ᱨᱮ, ᱱᱚᱰᱮ ᱡᱩᱫᱤ ᱟᱯᱮ ᱴᱤᱯᱟᱹᱭᱟᱯᱮ, ᱱᱚᱰᱮ ᱛᱷᱨᱤ ᱰᱚᱴ ᱨᱮ ᱴᱤᱯᱟᱹ ᱞᱮᱠᱷᱟᱱ ᱧᱮᱞ ᱢᱮ ᱰᱮᱥᱵᱳᱨᱰ ᱢᱮᱱᱟᱜᱼᱟ, ᱵᱷᱤᱰᱤᱭᱳ ᱢᱮᱱᱟᱜᱼᱟ, ᱯᱞᱮᱞᱤᱥᱴ ᱢᱮᱱᱟᱜᱼᱟ, ᱠᱚᱢᱮᱱᱴ ᱢᱮᱱᱟᱜᱼᱟ, ᱮᱱᱟᱞᱤᱥᱴᱤᱠ ᱢᱮᱱᱟᱜᱼᱟ, ᱴᱷᱤᱠ ᱜᱮᱭᱟ᱾ ᱱᱤᱛᱚᱜ ᱫᱚ ᱰᱮᱥᱵᱳᱨᱰ ᱨᱮ ᱢᱮᱱᱟᱜᱼᱟ, ᱴᱷᱤᱠ ᱜᱮᱭᱟ᱾ ᱟᱯᱮ ᱱᱚᱰᱮ ᱦᱮᱡ ᱠᱟᱛᱮ ᱧᱮᱞ ᱢᱮ ᱮᱱᱟᱞᱤᱥᱴᱤᱠ, ᱢᱟᱱᱮ ᱵᱷᱤᱭᱩ ᱢᱳᱨ ᱨᱮ ᱡᱩᱫᱤ ᱴᱤᱯᱟᱹᱭᱟᱯᱮ, ᱚᱱᱮ ᱚᱱᱟ ᱵᱷᱤᱭᱩ ᱢᱳᱨ ᱟᱯᱮ ᱱᱚᱰᱮ ᱧᱮᱞ ᱧᱟᱢᱟ ᱯᱮ, ᱚᱱᱮ ᱚᱱᱟᱴᱟᱜ ᱨᱮ ᱮᱱᱟᱞᱤᱥᱴᱤᱠ ᱨᱮ ᱞᱟᱥᱴ 28 ᱫᱤᱱ ᱨᱮᱱᱟᱜ ᱛᱤᱱᱟᱹᱜ ᱣᱟᱪ ᱴᱟᱭᱤᱢ ᱢᱮᱱᱟᱜᱼᱟ ᱢᱤᱱᱤᱴ ᱨᱮ, ᱴᱷᱤᱠ ᱜᱮᱭᱟ᱾ ᱣᱟᱪ ᱴᱟᱭᱤᱢ ᱧᱮᱞ ᱢᱮ ᱞᱟᱥᱴ ᱢᱤᱱᱤᱴᱥ 31,000 ᱠᱮ, ᱛᱚ ᱵᱷᱤᱭᱩᱥ ᱱᱚᱰᱮ ᱞᱟᱥᱴ 20,000 ᱠᱮ, ᱥᱟᱵᱥᱠᱨᱟᱭᱵᱟᱨ ᱞᱟᱥᱴ 28 ᱫᱤᱱ ᱨᱮ 222, ᱱᱚᱝᱠᱟ ᱧᱮᱞ ᱢᱮ ᱯᱮ ᱥᱟᱵᱥᱠᱨᱟᱭᱵᱟᱨ ᱠᱚ᱾ ᱟᱨ ᱱᱚᱰᱮ ᱡᱩᱫᱤ ᱵᱷᱤᱭᱩ ᱢᱳᱨ ᱨᱮ ᱴᱤᱯᱟᱹᱭᱟᱯᱮ, ᱛᱚ ᱵᱷᱤᱭᱩ ᱢᱳᱨ ᱨᱮ ᱴᱤᱯᱟᱹ ᱞᱮᱠᱷᱟᱱ ᱜᱮ ᱧᱮᱞ ᱯᱮ, ᱱᱚᱰᱮ ᱧᱮᱞ ᱢᱮ ᱯᱮ ᱳᱵᱷᱟᱨ ᱵᱷᱤᱭᱩ, ᱱᱚᱰᱮ ᱧᱮᱞ ᱯᱮ ᱳᱵᱷᱟᱨ ᱵᱷᱤᱭᱩ, ᱴᱷᱤᱠ ᱟᱪᱷᱮ, ᱳᱵᱷᱟᱨ ᱵᱷᱤᱭᱩ ᱨᱮ ᱦᱮᱡ ᱠᱟᱱᱟ ᱨᱤᱭᱮᱞ ᱴᱟᱭᱤᱢ ᱣᱟᱪ ᱵᱷᱤᱭᱩᱥ, ᱢᱟᱱᱮ ᱞᱟᱥᱴ 48 ᱜᱷᱚᱱᱴᱟ ᱨᱮ ᱛᱤᱱᱟᱹᱜ ᱵᱷᱤᱭᱩ ᱠᱟᱱᱟ ᱱᱚᱰᱮ ᱧᱮᱞ ᱧᱟᱢᱟ ᱯᱮ᱾ ᱛᱟᱨᱯᱚᱨᱮ ᱚᱱᱮ real time views last publish video, ᱚᱠᱟ ᱚᱠᱟ ᱞᱟᱥᱴ 24, ᱢᱟᱱᱮ 48 ᱜᱷᱚᱱᱴᱟ ᱨᱮ ᱚᱠᱟ ᱚᱠᱟ ᱵᱷᱤᱰᱤᱭᱳ ᱠᱚ ᱨᱮᱝᱠ ᱠᱟᱱᱟ, ᱚᱠᱟ ᱚᱠᱟ ᱵᱷᱤᱰᱤᱭᱳ ᱠᱚ ᱦᱚᱲ ᱧᱮᱞ ᱠᱟᱫᱟ ᱠᱚ, ᱱᱚᱰᱮ ᱚᱴᱳᱢᱮᱴᱤᱠᱞᱤ ᱥᱳᱭᱟ᱾ ᱟᱢ ᱡᱟᱦᱟᱸ ᱡᱟᱦᱟᱸ ᱵᱷᱤᱰᱤᱭᱳ ᱠᱚ ᱦᱚᱲ ᱧᱮᱞ ᱟᱠᱟᱫᱟ ᱱᱚᱰᱮ ᱚᱴᱳᱢᱮᱴᱤᱠᱞᱤ ᱥᱳᱭᱟ᱾ ᱧᱮᱞ ᱢᱮ ᱚᱱᱮ ᱠᱚ ᱥᱳ ᱠᱟᱫᱟᱭ᱾ ᱛᱚ ᱟᱨ ᱚᱱᱟ ᱠᱚ ᱥᱞᱟᱭᱤᱰ ᱠᱟᱛᱮ ᱪᱟᱞᱟᱣ ᱞᱮᱠᱷᱟᱱ ᱜᱮ ᱧᱮᱞ ᱧᱟᱢᱟ ᱯᱮ ᱱᱚᱰᱮ ᱢᱤᱫᱴᱤᱡ ᱣᱟᱪ ᱴᱟᱭᱤᱢ ᱛᱟᱦᱮᱱᱟ᱾ ᱱᱚᱰᱮ ᱣᱟᱪ ᱴᱟᱭᱤᱢ ᱧᱮᱞ ᱧᱟᱢᱟ ᱯᱮ ᱛᱤᱱᱟᱹᱜ ᱞᱟᱥᱴ 28 ᱫᱤᱱ ᱨᱮ ᱛᱤᱱᱟᱹᱜ ᱣᱟᱪ ᱴᱟᱭᱤᱢ ᱠᱟᱱᱟ᱾ ᱱᱚᱰᱮ ᱵᱷᱤᱭᱩᱥ ᱧᱮᱞ ᱧᱟᱢᱟ ᱯᱮ ᱟᱨ ᱮᱵᱷᱟᱨᱮᱡᱽ ᱵᱷᱤᱭᱩ ᱰᱩᱨᱮᱥᱚᱱ ᱧᱮᱞ ᱧᱟᱢᱟ ᱯᱮ᱾ ᱱᱚᱰᱮ ᱮᱵᱷᱟᱨᱮᱡᱽ ᱵᱷᱤᱭᱩ ᱰᱩᱨᱮᱥᱚᱱ ᱛᱤᱱᱟᱹᱜ ᱠᱟᱛᱮ ᱦᱩᱭ ᱠᱟᱱᱟ ᱱᱚᱰᱮ ᱧᱮᱞ ᱧᱟᱢᱟ ᱯᱮ, ᱴᱷᱤᱠ ᱜᱮᱭᱟ᱾ ᱟᱨ ᱥᱟᱵᱥᱠᱨᱟᱭᱵᱟᱨ ᱚᱱᱟ ᱞᱟᱛᱟᱨ ᱨᱮ ᱚᱱᱟ ᱧᱮᱞ ᱧᱟᱢᱟ ᱯᱮ, ᱞᱟᱭᱤᱠ ᱰᱤᱥᱞᱟᱭᱤᱠ ᱫᱚ ᱚᱱᱟ ᱞᱟᱛᱟᱨ ᱨᱮ ᱟᱨᱚ ᱧᱮᱞ ᱧᱟᱢᱟ ᱯᱮ, ᱴᱷᱤᱠ ᱟᱪᱷᱮ᱾ ᱞᱟᱥᱴ 28 ᱫᱤᱱ ᱨᱮᱱᱟᱜ ᱞᱟᱭᱤᱠ ᱰᱤᱥᱞᱟᱭᱤᱠ ᱪᱮᱫᱠᱟ ᱦᱩᱭ ᱠᱟᱱᱟ ᱚᱱᱟ ᱦᱤᱥᱟᱹᱵ ᱛᱮ ᱱᱚᱰᱮ ᱧᱮᱞ ᱧᱟᱢᱟ ᱯᱮ᱾ ᱟᱨ ᱴᱚᱯ ᱵᱷᱤᱰᱤᱭᱳ ᱫᱚ ᱚᱠᱟ ᱚᱠᱟ ᱦᱚᱲ ᱧᱮᱞᱮᱫ ᱛᱟᱢᱟ ᱠᱚ ᱞᱟᱥᱴ 28 ᱫᱤᱱ ᱨᱮ ᱢᱤᱱᱤᱴ, ᱱᱚᱰᱮ ᱚᱴᱳᱢᱮᱴᱤᱠᱞᱤ ᱥᱳᱭᱟ, ᱴᱷᱤᱠ ᱜᱮᱭᱟ᱾ ᱱᱚᱣᱟ ᱤᱱᱟᱹ ᱛᱟᱭᱱᱚᱢ ᱦᱤᱡᱩᱜᱼᱟ ᱰᱤᱥᱠᱚᱵᱷᱟᱨᱤ᱾ ᱟᱯᱮ ᱡᱩᱫᱤ ᱚᱱᱟ ᱰᱤᱥᱠᱚᱵᱷᱟᱨᱤ ᱨᱮ ᱠᱞᱤᱠ ᱟᱯᱮ, ᱛᱟᱦᱚᱞᱮ ᱧᱮᱞ ᱧᱟᱢᱟ ᱯᱮ ᱰᱤᱥᱠᱚᱵᱷᱟᱨᱤ ᱨᱮ ᱠᱞᱤᱠ ᱞᱮᱠᱷᱟᱱ ᱤᱢᱯᱨᱮᱥᱚᱱ ᱟᱢᱟᱜ ᱵᱷᱤᱰᱤᱭᱳ ᱨᱮ ᱛᱤᱱᱟᱹᱜ ᱮᱢ ᱠᱟᱫᱟ, ᱤᱱᱟᱹ ᱵᱷᱤᱰᱤᱭᱳ ᱨᱮ ᱤᱢᱯᱨᱮᱥᱚᱱ ᱧᱮᱞ ᱧᱟᱢᱟ ᱯᱮ᱾ ᱛᱚ 1 ᱞᱟᱠᱷ ᱠᱷᱚᱱ 1,35,000 ᱢᱚᱛᱚ ᱮᱢ ᱠᱟᱫᱟ, ᱧᱮᱞ ᱧᱟᱢ ᱯᱮ᱾ ᱛᱚ ᱤᱢᱯᱨᱮᱥᱚᱱ ᱠᱞᱤᱠ ᱛᱷᱨᱩ ᱨᱮ ᱱᱚᱰᱮ ᱧᱮᱞ ᱧᱟᱢᱟ 11%᱾ ᱛᱟᱨᱯᱚᱨᱮ ᱴᱨᱟᱯᱷᱤᱠ ᱥᱳᱨᱥ ᱴᱟᱭᱤᱯ, ᱢᱟᱱᱮ ᱚᱠᱟ ᱚᱠᱟ ᱚᱱᱮ ᱚᱱᱟ ᱡᱮ ᱚᱯᱥᱮᱱ ᱴᱨᱟᱯᱷᱤᱠ ᱥᱳᱨᱥ ᱴᱟᱭᱤᱯ, ᱢᱟᱱᱮ ᱚᱠᱟ ᱚᱠᱟ ᱣᱟᱪ ᱴᱟᱭᱤᱢ ᱴᱟ ᱦᱮᱡ ᱟᱠᱟᱱᱟ, ᱚᱠᱟ ᱚᱠᱟ ᱠᱷᱚᱱᱟᱜ, ᱢᱟᱱᱮ ᱥᱟᱡᱮᱥᱴ, ᱤᱧᱟᱹᱜ ᱵᱷᱤᱰᱤᱭᱳ ᱚᱠᱚᱭ ᱚᱠᱚᱭ ᱴᱷᱮᱱ ᱥᱟᱡᱮᱥᱴ ᱠᱟᱫᱟ, ᱛᱤᱱᱟᱹᱜ ᱯᱟᱨᱥᱮᱱᱴ ᱵᱨᱟᱣᱡᱟᱨ ᱯᱷᱤᱪᱟᱨ, ᱤᱭᱩᱴᱩᱵᱽ ᱥᱟᱨᱪ ᱠᱷᱚᱱ ᱮᱠᱥᱴᱟᱨᱱᱟᱞ ᱟᱫᱟᱨᱥ, ᱚᱱᱮ ᱚᱱᱠᱟ ᱛᱮ ᱟᱯᱮ ᱚᱸᱰᱮ ᱚᱱᱟ ᱠᱚ ᱧᱮᱞ ᱧᱟᱢᱟ ᱯᱮ, ᱴᱷᱤᱠ ᱟᱪᱷᱮ᱾ ᱟᱨ ᱴᱚᱯ ᱮᱠᱥᱴᱟᱨᱱᱟᱞ ᱥᱳᱨᱥ, ᱚᱠᱟ ᱚᱠᱟᱛᱮ ᱚᱱᱟ ᱵᱷᱤᱰᱤᱭᱳ ᱴᱟᱜ ᱵᱷᱮᱡᱟ ᱞᱮᱫᱟᱭ, ᱛᱚ ᱚᱠᱟ ᱠᱷᱚᱱᱟᱜ ᱱᱚᱣᱟ ᱵᱷᱤᱰᱤᱭᱳ ᱜᱩᱜᱩᱞ ᱥᱟᱨᱪ ᱠᱷᱚᱱᱟᱜ ᱤᱧᱟᱹᱜ ᱦᱮᱡ ᱟᱠᱟᱱᱟ 38%, ᱱᱚᱝᱠᱟ ᱠᱟᱛᱮ ᱵᱷᱤᱰᱤᱭᱳ ᱠᱚ ᱧᱮᱞ ᱧᱟᱢᱟ ᱯᱮ, ᱟᱯᱮᱭᱟᱜ ᱵᱷᱤᱰᱤᱭᱳ ᱦᱚᱸ ᱱᱚᱝᱠᱟ ᱜᱮ ᱥᱮᱢ ᱴᱩ ᱥᱮᱢ ᱧᱮᱞ ᱧᱟᱢᱟ ᱯᱮ, ᱴᱷᱤᱠ ᱜᱮᱭᱟ᱾ ᱛᱟᱨᱯᱚᱨᱮ ᱱᱚᱰᱮ ᱴᱚᱯ ᱤᱭᱩᱴᱩᱵᱽ ᱥᱟᱨᱪ ᱴᱟᱨᱢᱥ ᱧᱮᱞ ᱧᱟᱢᱟ ᱯᱮ ᱱᱚᱰᱮ᱾ ᱛᱟᱨᱯᱚᱨᱮ ᱱᱚᱰᱮ ᱦᱚᱸ ᱱᱚᱝᱠᱟ top video suggest for content, ᱚᱱᱮ ᱚᱱᱠᱟ ᱯᱩᱨᱟᱹ ᱧᱮᱞ ᱧᱟᱢᱟ ᱯᱮ ᱚᱠᱟ ᱚᱠᱟ ᱵᱷᱤᱰᱤᱭᱳ᱾ ᱛᱟᱨᱯᱚᱨᱮ ᱚᱱᱟ ᱤᱱᱟᱹ ᱯᱚᱨ ᱦᱤᱡᱩᱜᱼᱟ ᱚᱰᱤᱭᱮᱱᱥ, ᱧᱮᱞ ᱧᱟᱢᱟ ᱯᱮ ᱚᱱᱟ ᱚᱰᱤᱭᱮᱱᱥ ᱴᱷᱮᱱ ᱟᱯᱮ ᱡᱩᱫᱤ ᱴᱤᱯᱟᱹᱭᱟᱯᱮ, ᱱᱚᱰᱮ ᱧᱮᱞ ᱧᱟᱢᱟ ᱟᱢᱟᱜ ᱵᱷᱤᱰᱤᱭᱳ ᱚᱠᱚᱭ ᱚᱠᱚᱭ ᱧᱮᱞᱮᱫᱼᱟ ᱠᱚ, ᱢᱮᱞ ᱛᱤᱱᱟᱹᱜ ᱦᱚᱲ ᱧᱮᱞᱮᱫᱼᱟ ᱠᱚ, ᱯᱷᱤᱢᱮᱞ ᱛᱤᱱᱟᱹᱜ ᱦᱚᱲ ᱧᱮᱞᱮᱫᱼᱟ ᱠᱚ᱾ ᱛᱟᱨᱯᱚᱨᱮ ᱱᱚᱰᱮ ᱧᱮᱞ ᱧᱟᱢᱟᱢ ᱟᱢᱟᱜ ᱵᱷᱤᱰᱤᱭᱳ ᱠᱚ ᱛᱤᱱᱟᱹᱜ ᱠᱷᱚᱱ ᱛᱤᱱᱟᱹᱜ ᱵᱚᱭᱮᱥ ᱢᱚᱫᱽᱫᱷᱮ ᱦᱚᱲ ᱠᱚ ᱧᱮᱞᱮᱫᱼᱟ ᱠᱚ, ᱧᱮᱞ ᱧᱟᱢᱟ ᱯᱮ ᱱᱚᱰᱮ, ᱟᱯᱮ ᱧᱮᱞ ᱧᱟᱢᱮᱫᱼᱟ ᱯᱮ ᱚᱱᱮ᱾ ᱟᱨ ᱟᱢᱟᱜ ᱵᱷᱤᱰᱤᱭᱳ ᱚᱠᱟ ᱚᱠᱟ ᱫᱤᱥᱚᱢ ᱨᱮ ᱪᱟᱹᱞᱩᱜ ᱠᱟᱱᱟ, ᱧᱮᱞ ᱢᱮ ᱴᱚᱯ ᱠᱟᱱᱴᱨᱤ, ᱧᱮᱞ ᱢᱮ ᱤᱱᱰᱤᱭᱟ, ᱵᱟᱝᱞᱟᱫᱮᱥ, ᱧᱮᱞ ᱢᱮ ᱯᱮ ᱤᱱᱰᱤᱭᱟ ᱨᱮ ᱩᱱᱟᱹᱜ ᱦᱚᱲ 99%, ᱵᱟᱝᱞᱟᱫᱮᱥ ᱨᱮ ᱧᱮᱞ ᱢᱮ ᱯᱮ᱾ ᱟᱨ ᱱᱚᱰᱮ ᱡᱩᱫᱤ ᱟᱯᱮ ᱴᱤᱯᱟᱹᱭᱟ ᱵᱟᱨ ᱢᱤᱫ ᱫᱷᱟᱣ ᱚᱱᱟ ᱤᱱᱴᱟᱨᱱᱮᱴ ᱠᱚᱱᱴᱮᱱᱴ, ᱛᱚ ᱱᱚᱰᱮ ᱧᱮᱞ ᱢᱮ ᱪᱮᱠᱟ ᱠᱞᱤᱠ ᱥᱳ ᱰᱟᱣᱩᱱ, ᱠᱞᱤᱠ ᱯᱟᱨ ᱥᱳ, ᱪᱮᱠᱟ ᱠᱟᱛᱮ ᱦᱚᱲ ᱧᱮᱞᱮᱫᱼᱟ ᱠᱚ, ᱟᱯᱮ ᱱᱚᱰᱮ ᱧᱮᱞ ᱧᱟᱢᱟ ᱯᱮ, ᱴᱷᱤᱠ ᱜᱮᱭᱟ᱾ ᱟᱨ ᱱᱚᱰᱮ ᱯᱞᱮ ᱞᱤᱥᱴ ᱦᱚᱸ ᱢᱮᱱᱟᱜᱼᱟ, ᱚᱱᱮ ᱧᱮᱞ ᱢᱮ ᱯᱞᱮ ᱞᱤᱥᱴ ᱨᱮ ᱟᱢᱟᱜ ᱪᱮᱱᱮᱞ ᱨᱮ ᱪᱟᱞᱟᱣ ᱠᱟᱛᱮ ᱯᱞᱮ ᱞᱤᱥᱴ ᱠᱷᱚᱱ ᱡᱟᱦᱟᱸᱭ ᱧᱮᱞᱮᱫᱼᱟ ᱠᱚ ᱥᱮ ᱵᱟᱝᱟ, ᱚᱱᱮ ᱚᱱᱟ ᱠᱚ ᱧᱮᱞ ᱧᱟᱢᱟ ᱯᱮ, ᱴᱷᱤᱠ ᱜᱮᱭᱟ᱾ ᱮᱵᱟᱨᱮ ᱦᱤᱡᱩᱜᱼᱟ ᱱᱚᱣᱟ ᱯᱚᱨ, ᱮᱵᱟᱨᱮ ᱥᱟᱵ ᱢᱮ ᱱᱚᱰᱮ ᱟᱨ ᱢᱤᱫᱴᱤᱝ ᱤᱢᱯᱚᱨᱴᱮᱱᱴ ᱥᱮᱴᱤᱝ ᱦᱮᱱᱟᱜᱼᱟ᱾ ᱪᱮᱫᱠᱟ? ᱥᱟᱵ ᱢᱮ ᱟᱢ ᱚᱱᱮ ᱚᱱᱟ ᱥᱟᱵ ᱢᱮ ᱤᱧ ᱱᱤᱭᱟᱹ ᱵᱷᱤᱰᱤᱭᱳ ᱴᱟᱜ ᱤᱧ ᱴᱤᱯᱟᱹ ᱠᱮᱫᱟ, ᱛᱚ ᱱᱤᱭᱟᱹ ᱵᱷᱤᱰᱤᱭᱳ ᱨᱮ ᱟᱨ ᱢᱤᱫᱴᱤᱝ ᱯᱷᱮᱥᱤᱞᱤᱴᱤ ᱧᱟᱢᱚᱜᱼᱟ ᱡᱮ ᱱᱚᱰᱮ ᱠᱷᱚᱱ YT studio app ᱠᱷᱚᱱᱟᱜ ᱚᱱᱟ ᱯᱮᱱ ᱟᱭᱠᱚᱱ ᱧᱮᱞ ᱢᱮ ᱥᱮ, ᱚᱱᱟ ᱯᱮᱱ ᱟᱭᱠᱚᱱ ᱨᱮ ᱴᱤᱯᱟᱹ ᱠᱟᱛᱮ ᱟᱢ ᱚᱱᱟ ᱵᱷᱤᱰᱤᱭᱳ ᱨᱮᱱᱟᱜ ᱛᱷᱟᱢᱵᱱᱮᱞ ᱪᱮᱧᱡᱽ ᱫᱟᱲᱮᱭᱟᱜ ᱟᱢ, ᱛᱷᱟᱢᱵᱱᱮᱞ᱾ ᱛᱷᱟᱢᱵᱽᱱᱮᱞ ᱞᱟᱜᱟᱣ ᱫᱟᱲᱮᱭᱟᱜᱼᱟᱢ᱾ ᱧᱮᱞ ᱢᱮ, ᱢᱟᱱᱮ ᱰᱟᱣᱩᱱᱞᱳᱰ ᱛᱷᱟᱢᱵᱽᱱᱮᱞ, ᱪᱮᱧᱡᱽ ᱛᱷᱟᱢᱵᱽᱱᱮᱞ, ᱟᱢ ᱱᱚᱰᱮ ᱠᱷᱚᱱᱟᱜ ᱚᱱᱟ ᱛᱷᱟᱢᱵᱽᱱᱮᱞ ᱞᱟᱜᱟᱣ ᱫᱟᱲᱮᱭᱟᱜᱼᱟᱢ, ᱴᱷᱤᱠ ᱜᱮᱭᱟ᱾ ᱟᱨ ᱱᱚᱰᱮ ᱠᱷᱚᱱᱟᱜ ᱜᱮ ᱟᱢ ᱴᱟᱭᱴᱮᱞ ᱡᱩᱫᱤ ᱠᱩᱪ ᱨᱚᱝ ᱚᱞ ᱟᱠᱟᱫᱟᱢ ᱠᱤ ᱜᱟᱞᱟᱛᱤ ᱚᱞ ᱟᱠᱟᱫᱟᱢ, ᱴᱟᱭᱴᱮᱞ ᱱᱚᱰᱮ ᱠᱷᱚᱱᱟᱜ ᱜᱮ ᱟᱢ ᱴᱷᱤᱠ ᱫᱟᱲᱮᱭᱟᱜᱼᱟᱢ᱾ ᱢᱟᱱᱮ ᱴᱟᱭᱴᱮᱞ ᱟᱢ ᱱᱚᱣᱟ ᱴᱟᱭᱴᱮᱞ ᱱᱚᱰᱮ ᱠᱷᱚᱱᱟᱜ ᱜᱮ ᱴᱷᱤᱠ ᱫᱟᱲᱮᱭᱟᱜᱼᱟᱢ᱾ ᱟᱨ ᱱᱚᱰᱮ ᱠᱷᱚᱱᱟᱜ ᱜᱮ ᱟᱨᱚ ᱰᱤᱥᱠᱨᱤᱯᱥᱚᱱ ᱦᱚᱸ ᱚᱞ ᱫᱟᱲᱮᱭᱟᱜᱼᱟᱢ, ᱴᱷᱤᱠ ᱜᱮᱭᱟ᱾ ᱱᱚᱰᱮ ᱠᱷᱚᱱᱟᱜ ᱜᱮ ᱰᱤᱥᱠᱨᱤᱯᱥᱚᱱ ᱦᱚᱸ ᱚᱞ ᱫᱟᱲᱮᱭᱟᱜᱼᱟᱢ᱾ ᱟᱨ ᱱᱚᱰᱮ ᱟᱨ ᱢᱤᱫᱴᱤᱝ ᱯᱷᱮᱥᱟᱞᱤᱴᱤ ᱧᱟᱢᱚᱜᱼᱟ, ᱡᱮ ᱟᱢ ᱱᱚᱰᱮ ᱵᱷᱤᱰᱤᱭᱳ ᱴᱟᱢ ᱯᱟᱵᱽᱞᱤᱥ, ᱢᱟᱱᱮ ᱯᱟᱵᱽᱞᱤᱠᱟ ᱥᱮ ᱟᱱᱞᱤᱥᱴ ᱥᱮ ᱯᱨᱟᱭᱵᱷᱮᱴ ᱥᱮ ᱥᱤᱰᱩᱭᱮᱞ ᱥᱮ ᱠᱮᱱᱥᱮᱞ, ᱱᱚᱰᱮ ᱠᱷᱚᱱᱟᱜ ᱜᱮᱢ ᱠᱚᱨᱟᱣ ᱫᱟᱲᱮᱭᱟᱜᱼᱟ, ᱴᱷᱤᱠ ᱜᱮᱭᱟ᱾ ᱟᱨ ᱱᱚᱰᱮ ᱠᱷᱚᱱᱟᱜ ᱜᱮ ᱥᱮᱵᱷ ᱫᱟᱲᱮᱭᱟᱜᱼᱟ, ᱢᱟᱱᱮ no, it's not made for kids ᱚᱞ ᱢᱮᱱᱟᱜᱼᱟ ᱥᱮ, ᱱᱚᱰᱮ ᱠᱷᱚᱱᱟᱜ ᱜᱮ ᱟᱢ ᱜᱤᱫᱽᱨᱟᱹ ᱠᱚ ᱞᱟᱹᱜᱤᱫ ᱵᱷᱤᱰᱤᱭᱳ ᱠᱚᱨᱟᱣ ᱮᱫᱟ ᱥᱮ ᱥᱮᱬᱟ ᱦᱚᱲ ᱞᱟᱹᱜᱤᱫ, ᱢᱟᱱᱮ ᱟᱨ ᱥᱮᱬᱟ ᱦᱚᱲ ᱞᱟᱹᱜᱤᱫ ᱵᱷᱤᱰᱤᱭᱳ ᱠᱚᱨᱟᱣ ᱮᱫᱟ, ᱱᱚᱰᱮ ᱠᱷᱚᱱᱟᱜ ᱜᱮ ᱟᱢ ᱥᱤᱞᱮᱠᱴ ᱮᱢ ᱫᱟᱲᱮᱭᱟᱜᱼᱟ, ᱴᱷᱤᱠ ᱜᱮᱭᱟ᱾ ᱛᱚ ᱟᱨ ᱢᱤᱫᱴᱤᱝ ᱱᱚᱰᱮ ᱧᱟᱢᱟᱢ ᱡᱮ ᱱᱚᱰᱮ ᱠᱷᱚᱱᱟᱜ ᱜᱮ ᱟᱢ ᱚᱱᱮ ᱮᱰ ᱴᱩ ᱯᱞᱮ ᱞᱤᱥᱴ, ᱱᱚᱰᱮ ᱠᱷᱚᱱᱟᱜ ᱜᱮ ᱟᱢ ᱯᱞᱮ ᱞᱤᱥᱴ ᱨᱮ ᱥᱮᱵᱷ ᱮᱢ ᱫᱟᱲᱮᱭᱟᱜᱼᱟ᱾ ᱛᱚ ᱱᱚᱣᱟ ᱵᱟᱫ ᱛᱮᱦᱚᱸ ᱟᱨ ᱢᱤᱫᱴᱤᱝ ᱚᱠᱟ ᱠᱷᱚᱱᱟᱜ, ᱟᱨ ᱱᱚᱰᱮ ᱧᱮᱞ ᱢᱮ, ᱚᱱᱟ ᱴᱮᱜᱽ ᱢᱮᱱᱟᱜᱼᱟ ᱥᱮ, ᱚᱱᱟ ᱴᱮᱜᱽ ᱟᱢ YT studio app ᱨᱮ ᱠᱨᱳᱢ ᱠᱷᱚᱱᱟᱜ ᱵᱟᱝ ᱠᱚᱨᱟᱣ ᱠᱟᱛᱮ ᱟᱢ ᱡᱩᱫᱤ ᱟᱢ ᱞᱟᱹᱭᱟᱢ ᱰᱟᱭᱨᱮᱠᱴ ᱤᱧ ᱤᱭᱩᱴᱩᱵᱽ ᱮᱯ ᱠᱷᱚᱱᱟᱜ ᱵᱷᱤᱰᱤᱭᱳ ᱟᱯᱞᱳᱰ ᱮᱱᱟ, ᱱᱚᱰᱮ ᱦᱮᱡ ᱠᱟᱛᱮ ᱡᱷᱚᱛᱚ ᱴᱷᱤᱠ ᱛᱤᱱᱟᱹᱜ, ᱛᱚ ᱟᱢ ᱱᱚᱰᱮ ᱠᱷᱚᱱᱟᱜ ᱜᱮ ᱚᱱᱟ ᱴᱮᱜᱽ ᱠᱚ ᱞᱟᱜᱟᱣ ᱫᱟᱲᱮᱭᱟᱜᱼᱟᱢ, ᱴᱷᱤᱠ ᱜᱮᱭᱟ᱾ ᱤᱧᱟᱹᱜ ᱡᱮᱨᱚᱠᱚᱢ ᱴᱮᱜᱽ ᱤᱧ ᱞᱟᱜᱟᱣ ᱠᱟᱫᱟ, ᱧᱮᱞ ᱢᱮ ᱚᱱᱟ ᱵᱷᱤᱰᱤᱭᱳ ᱨᱮᱱᱟᱜ, ᱟᱯᱮ ᱱᱚᱝᱠᱟ ᱠᱟᱛᱮ ᱜᱮ ᱴᱮᱜᱽ ᱠᱚ ᱞᱟᱜᱟᱣ ᱫᱟᱲᱮᱭᱟᱜᱼᱟ ᱯᱮ᱾ ᱚᱱᱟ ᱵᱮᱥᱤᱠ ᱤᱱᱯᱷᱳ ᱨᱮ ᱪᱟᱞᱟᱣᱮᱱᱟ᱾ ᱮᱵᱟᱨᱮ ᱦᱤᱡᱩᱜ ᱠᱟᱹᱱᱟᱹᱧ ᱮᱰᱵᱷᱟᱱᱥ ᱥᱮᱴᱤᱝ ᱨᱮ᱾ ᱮᱰᱵᱷᱟᱱᱥ ᱥᱮᱴᱤᱝ ᱨᱮ ᱡᱩᱫᱤ ᱦᱮᱡ ᱮᱱᱟᱹᱧ, ᱟᱯᱮ ᱧᱮᱞ ᱧᱟᱢᱟ ᱯᱮ ᱱᱚᱰᱮ ᱯᱩᱭᱞᱩ ᱨᱮᱜᱮ ᱮᱰᱵᱷᱟᱱᱥ ᱥᱮᱴᱤᱝ ᱨᱮ ᱦᱮᱡ ᱯᱚᱨ ᱟᱯᱮ ᱧᱮᱞ ᱟᱯᱮ ᱱᱚᱰᱮ ᱛᱟᱦᱮᱱᱟ ᱠᱮᱴᱟᱜᱚᱨᱤ ᱚᱞ, ᱴᱷᱤᱠ ᱜᱮᱭᱟ᱾ ᱠᱮᱴᱟᱜᱚᱨᱤ ᱚᱞ ᱛᱟᱦᱮᱱᱟ, ᱟᱢ ᱱᱚᱰᱮ ᱚᱠᱟ ᱨᱤᱞᱮᱴᱮᱰ ᱵᱷᱤᱰᱤᱭᱳᱢ ᱛᱮᱭᱟᱨ ᱜᱮᱭᱟ, ᱚᱠᱟ ᱨᱤᱞᱮᱴᱮᱰ, ᱟᱢᱟᱜ ᱴᱮᱠᱱᱳᱞᱚᱡᱤ, ᱱᱤᱭᱩᱡᱽ ᱴᱟᱭᱤᱯ ᱥᱮ ᱥᱟᱭᱮᱱᱥ, ᱱᱚᱝᱠᱟᱱ ᱴᱟᱭᱤᱯ, ᱜᱮᱢᱤᱝ, ᱢᱤᱭᱩᱡᱤᱠ, ᱡᱟᱦᱟᱸ ᱯᱚᱞᱤᱴᱤᱠᱥ, ᱮᱱᱴᱟᱨᱴᱮᱱᱢᱮᱱᱴ, ᱡᱟᱦᱟᱸ ᱞᱟᱹᱜᱤᱫ ᱜᱮᱢ ᱵᱷᱤᱰᱤᱭᱳ ᱛᱮᱭᱟᱨᱟ, ᱟᱢ ᱱᱚᱣᱟ ᱠᱮᱴᱟᱜᱚᱨᱤ ᱨᱮᱱᱟᱜ ᱱᱚᱰᱮ ᱚᱴᱳᱢᱮᱴᱤᱠᱞᱤ ᱥᱮᱵᱷ ᱟᱢ, ᱴᱷᱤᱠ ᱜᱮᱭᱟ᱾ ᱤᱧᱟᱹᱜ ᱫᱚ ᱥᱮᱵᱷ ᱠᱚᱨᱟ ᱢᱮᱱᱟᱜ ᱛᱤᱧᱟᱹ, ᱧᱮᱞ ᱢᱮ, ᱱᱚᱣᱟ ᱫᱚ ᱢᱚᱱᱮ ᱨᱮᱱᱟᱜ ᱠᱟᱛᱷᱟ ᱪᱮᱱᱮᱞ ᱠᱟᱱᱟ ᱛᱚ, ᱮᱰᱩᱠᱮᱥᱚᱱ ᱥᱴᱟᱭᱤᱞ ᱵᱷᱤᱰᱤᱭᱳ ᱠᱚᱧ ᱛᱮᱭᱟᱨ ᱜᱮᱭᱟ, ᱚᱱᱟ ᱠᱷᱟᱹᱛᱤᱨ ᱛᱮ ᱱᱚᱣᱟᱴᱟᱜ ᱜᱮ ᱥᱮᱵᱷ ᱠᱚᱨᱟ ᱛᱤᱧᱟᱹ᱾ ᱛᱟᱨᱯᱚᱨ ᱟᱢ ᱟᱨ ᱢᱤᱫᱴᱤᱡ ᱱᱚᱰᱮ ᱞᱟᱭᱥᱮᱱᱥ ᱮᱱᱰ ᱨᱟᱭᱤᱴᱥ ᱳᱱᱟᱨᱥᱤᱯ, ᱚᱱᱟ ᱥᱴᱮᱱᱰᱟᱨᱰ ᱤᱭᱩᱴᱩᱵᱽ ᱞᱟᱭᱥᱮᱱᱥ, ᱚᱱᱮ ᱚᱱᱟᱴᱟᱜ ᱵᱟᱨᱭᱟ ᱚᱯᱥᱮᱱ ᱛᱟᱦᱮᱱᱟ, ᱥᱴᱮᱱᱰᱟᱨᱰ ᱤᱭᱩᱴᱩᱵᱽ ᱞᱟᱭᱥᱮᱱᱥ, ᱠᱨᱤᱭᱮᱴᱤᱵᱷᱤᱴᱤ ᱠᱚᱢᱚᱱ, ᱚᱱᱮ ᱚᱱᱠᱟ ᱵᱟᱨᱭᱟ ᱚᱯᱥᱮᱱ᱾ ᱟᱯᱮ ᱫᱚ ᱯᱩᱭᱞᱩ ᱨᱮᱱᱟᱜ ᱜᱮ, ᱚᱱᱮ ᱚᱱᱟ ᱯᱩᱭᱞᱩ ᱨᱮᱱᱟᱜ ᱜᱮ ᱥᱮᱴ ᱠᱟᱜ ᱯᱮ, ᱴᱷᱤᱠ ᱜᱮᱭᱟ, ᱚᱱᱟ ᱯᱩᱭᱞᱩ ᱨᱮᱱᱟᱜ ᱜᱮ ᱥᱴᱮᱱᱰᱟᱨᱰ ᱤᱭᱩᱴᱩᱵᱽ ᱞᱟᱭᱥᱮᱱᱥ, ᱚᱱᱟ ᱜᱮ ᱠᱚᱨᱟᱣ ᱠᱟᱜ ᱯᱮ᱾ ᱛᱟᱨᱯᱚᱨᱮ ᱧᱮᱞ ᱯᱮ, ᱟᱨ ᱱᱚᱰᱮ ᱛᱟᱦᱮᱱᱟ ᱟᱨ ᱞᱟᱛᱟᱨ ᱨᱮ ᱠᱚᱢᱮᱱᱴ, ᱮᱞᱳ ᱠᱚᱢᱮᱱᱴ, ᱟᱢᱟᱜ ᱵᱷᱤᱰᱤᱭᱳ ᱨᱮ ᱠᱤ ᱡᱷᱚᱛᱚ ᱦᱚᱲ ᱜᱮ ᱠᱚᱢᱮᱱᱴ ᱫᱟᱲᱮᱭᱟᱜᱼᱟ ᱠᱚ? ᱟᱢ ᱡᱩᱫᱤ ᱱᱚᱣᱟᱴᱟᱜ ᱡᱩᱫᱤ ᱞᱟᱹᱭᱟᱢ ᱤᱧᱟᱹᱜ ᱚᱯᱷ ᱠᱟᱜ ᱛᱤᱱᱟᱹᱧ, ᱛᱟᱦᱚᱞᱮ ᱟᱢᱟᱜ ᱵᱷᱤᱰᱤᱭᱳ ᱨᱮ ᱚᱠᱚᱭ ᱦᱚᱸ ᱠᱚᱢᱮᱱᱴ ᱵᱟᱠᱚ ᱫᱟᱲᱮᱭᱟᱜᱼᱟ, ᱟᱢᱟᱜ ᱵᱷᱤᱰᱤᱭᱳ ᱚᱠᱚᱭ ᱦᱚᱸ ᱪᱮᱫ ᱠᱚᱢᱮᱱᱴ ᱦᱚᱸ ᱵᱟᱠᱚ ᱫᱟᱲᱮᱭᱟᱜᱼᱟ, ᱪᱮᱫ ᱠᱷᱟᱨᱟᱯ ᱠᱚᱢᱮᱱᱴ ᱦᱚᱸ ᱵᱟᱠᱚ ᱫᱟᱲᱮᱭᱟᱜᱼᱟ, ᱵᱷᱟᱹᱜᱤ ᱠᱚᱢᱮᱱᱴ ᱦᱚᱸ ᱵᱟᱠᱚ ᱫᱟᱲᱮᱭᱟᱜᱼᱟ ᱠᱚ, ᱴᱷᱤᱠ ᱜᱮᱭᱟ᱾ ᱟᱢ ᱡᱩᱫᱤ ᱱᱚᱣᱟ ᱵᱚᱱᱫᱚ ᱠᱟᱜ ᱟᱢ, ᱟᱨ ᱡᱩᱫᱤ ᱱᱚᱣᱟ ᱚᱱ ᱠᱟᱜ ᱟᱢ, ᱟᱢᱟᱜ ᱵᱷᱤᱰᱤᱭᱳ ᱨᱮ ᱡᱷᱚᱛᱚ ᱜᱮ ᱠᱚᱢᱮᱱᱴ ᱟᱠᱚ, ᱴᱷᱤᱠ ᱜᱮᱭᱟ᱾ ᱛᱟᱨᱯᱚᱨᱮ ᱚᱸᱰᱮ ᱦᱮᱱᱟᱜ user can view rating this for video, ᱢᱟᱱᱮ ᱚᱱᱮ ᱚᱱᱟ ᱫᱚ ᱦᱩᱭᱩᱜ ᱠᱟᱱᱟ, ᱚᱱᱟ ᱢᱟᱱᱮ ᱫᱚ ᱦᱩᱭᱩᱜ ᱠᱟᱱᱟ, ᱚᱱᱟ ᱚᱱ ᱠᱚᱨᱟ ᱢᱮᱱᱟᱜᱼᱟ, ᱱᱚᱣᱟ ᱢᱟᱱᱮ ᱨᱮᱱᱟᱜ ᱫᱚ ᱦᱩᱭᱩᱜ ᱠᱟᱱᱟ ᱟᱢᱟᱜ ᱵᱷᱤᱰᱤᱭᱳ ᱨᱮ ᱟᱢᱟᱜ ᱰᱤᱥᱞᱟᱭᱤᱠ, ᱞᱟᱭᱤᱠ, ᱚᱱᱟ ᱵᱟᱨᱭᱟ ᱚᱱᱟ ᱮᱢᱟ ᱠᱚ᱾ ᱛᱚ ᱟᱢ ᱚᱱᱟ ᱡᱩᱫᱤ ᱵᱚᱱᱫᱚᱭᱟᱢ, ᱛᱟᱦᱚᱞᱮ ᱟᱢᱟᱜ ᱵᱷᱤᱰᱤᱭᱳ ᱨᱮ ᱞᱟᱭᱤᱠ ᱟᱨ ᱰᱤᱥᱞᱟᱭᱤᱠ ᱛᱤᱱᱟᱹᱜ ᱦᱩᱭᱩᱜ ᱠᱟᱱᱟ, ᱚᱠᱚᱭ ᱦᱚᱸ ᱵᱟᱠᱚ ᱧᱮᱞ ᱧᱟᱢᱟ ᱠᱚ, ᱥᱩᱫᱷᱩ ᱟᱢ ᱜᱮ ᱧᱮᱞ ᱧᱟᱢᱟᱢ ᱡᱮ ᱟᱢᱟᱜ ᱵᱷᱤᱰᱤᱭᱳ ᱨᱮ ᱞᱟᱭᱤᱠ ᱰᱤᱥᱞᱟᱭᱤᱠ ᱛᱤᱱᱟᱹᱜ ᱦᱩᱭ ᱠᱟᱱᱟ᱾ ᱱᱚᱣᱟ ᱡᱩᱫᱤ ᱚᱱᱟᱢ, ᱛᱟᱦᱚᱞᱮ ᱡᱚᱛᱚ ᱦᱚᱲ ᱥᱟᱱᱟᱢ ᱜᱮ ᱧᱮᱞ ᱧᱟᱢᱟ ᱠᱚ, ᱟᱨ ᱡᱩᱫᱤ ᱟᱢ ᱚᱯᱷ ᱠᱟᱜᱼᱟᱢ, ᱚᱠᱚᱭ ᱦᱚᱸ ᱵᱟᱠᱚ ᱧᱮᱞ ᱧᱟᱢᱟ ᱠᱚ᱾ ᱤᱱᱟᱹ ᱯᱚᱨ ᱦᱤᱡᱩᱜ ᱠᱟᱱᱟ ᱮᱞᱳ MVD᱾ ᱛᱚ ᱚᱱᱮ ᱚᱱᱟᱴᱟᱜ ᱧᱮᱞ ᱢᱮ ᱯᱮᱥᱮ, ᱚᱱᱮ ᱚᱱᱟ ᱡᱩᱫᱤ ᱟᱯᱮ ᱵᱚᱱᱫᱚᱭᱟᱯᱮ, ᱵᱚᱱᱫᱚ ᱠᱟᱛᱮᱫ ᱡᱩᱫᱤ ᱟᱯᱮ ᱞᱟᱹᱭᱟᱯᱮ ᱡᱮ ᱪᱷᱚᱵᱤ ᱡᱩᱫᱤ ᱢᱟᱱᱮ ᱯᱤᱠᱪᱟᱨ ᱠᱚ ᱥᱟᱵ ᱢᱮ ᱢᱟᱱᱮ ᱯᱷᱮᱥᱵᱩᱠ ᱠᱚᱨᱮ ᱥᱮᱭᱟᱨ ᱜᱮᱭᱟ ᱠᱚ, ᱛᱚ ᱟᱯᱮ ᱡᱩᱫᱤ ᱚᱱᱮ ᱚᱱᱠᱟᱭᱟᱯᱮ, ᱛᱟᱦᱚᱞᱮ ᱱᱚᱣᱟ ᱵᱚᱱᱫᱚ ᱠᱟᱛᱮᱫ ᱟᱯᱮ ᱰᱟᱭᱨᱮᱠᱴ ᱠᱨᱳᱢ ᱠᱷᱚᱱᱟᱜ ᱪᱟᱞᱟᱣ ᱠᱟᱛᱮᱫ ᱟᱯᱮᱭᱟᱜ ᱯᱤᱠᱪᱟᱨ ᱠᱚ ᱯᱷᱮᱥᱵᱩᱠ ᱨᱮ ᱟᱯᱞᱳᱰ, ᱢᱟᱱᱮ ᱥᱮᱭᱟᱨ ᱞᱮᱠᱷᱟᱱ ᱪᱤᱠᱟᱹᱜᱼᱟ, ᱥᱮᱬᱟ ᱥᱮᱬᱟ ᱯᱤᱠᱪᱟᱨ ᱛᱮ ᱢᱟᱱᱮ ᱪᱷᱚᱵᱤ ᱠᱚ ᱦᱚᱲ ᱧᱮᱞ ᱧᱟᱢᱟ ᱠᱚ᱾ ᱛᱚ ᱚᱱᱮ ᱚᱱᱟᱜᱮ ᱱᱤᱭᱟᱹ ᱫᱚ ᱵᱤᱥᱮᱥᱚᱛᱛᱚ ᱫᱚ ᱦᱩᱭᱩᱜ ᱠᱟᱱᱟ ᱱᱚᱣᱟ ᱨᱮᱱᱟᱜ᱾ ᱛᱚ ᱱᱚᱣᱟᱴᱟᱜ ᱡᱩᱫᱤ ᱵᱚᱱᱫᱚ ᱠᱟᱛᱮ ᱠᱚᱨᱟᱭᱟᱯᱮ ᱵᱷᱟᱜᱮᱭᱟ, ᱟᱨ ᱚᱱ ᱛᱟᱦᱮᱸ ᱞᱮᱠᱷᱟᱱ ᱪᱮᱫ ᱦᱚᱸ ᱵᱟᱝ ᱪᱤᱠᱟᱹᱜᱼᱟ, ᱴᱷᱤᱠ ᱜᱮᱭᱟ᱾ ᱱᱚᱣᱟ ᱥᱮᱴᱤᱝ ᱠᱚ ᱫᱮᱠᱷᱟᱜ ᱯᱮ, ᱛᱟᱨᱯᱚᱨ ᱤᱱᱟᱹ ᱯᱚᱨ ᱦᱤᱡᱩᱜᱼᱟ, ᱧᱮᱞ ᱯᱮ, ᱟᱨ ᱱᱚᱰᱮ ᱧᱮᱞ ᱯᱮ, ᱚᱱᱮ ᱞᱟᱛᱟᱨ ᱨᱮ ᱧᱮᱞ ᱯᱮ, ᱵᱷᱤᱰᱤᱭᱳ ᱡᱩᱫᱤ ᱟᱯᱮ ᱧᱮᱞ ᱯᱮ, ᱚᱱᱟ ᱡᱟᱦᱟᱸ ᱥᱟᱵ ᱢᱮ ᱚᱱᱟ ᱢᱤᱫᱴᱤᱱ ᱡᱟᱦᱟᱸ ᱵᱷᱤᱰᱤᱭᱳ ᱟᱯᱞᱳᱰ ᱢᱟᱱᱮ ᱦᱮᱱᱟᱜᱼᱟ ᱛᱚ ᱢᱟᱲᱟᱝ ᱨᱮ, ᱛᱚ ᱚᱱᱟ ᱵᱷᱤᱰᱤᱭᱳ ᱨᱮ ᱧᱮᱞ ᱯᱮ ᱞᱟᱛᱟᱨ ᱨᱮ ᱚᱱᱟ ᱜᱳ ᱴᱩ ᱵᱷᱤᱰᱤᱭᱳ ᱮᱱᱟᱞᱟᱭᱥᱤᱥ, ᱚᱱᱟ ᱵᱷᱤᱰᱤᱭᱳ ᱨᱮ ᱡᱩᱫᱤ ᱟᱯᱮ ᱧᱮᱞ ᱟᱯᱮ ᱡᱮ ᱛᱤᱱᱟᱹᱜ ᱚᱱᱟ ᱵᱷᱤᱰᱤᱭᱳ ᱨᱮ ᱵᱷᱤᱭᱩᱥ ᱦᱮᱡ ᱟᱠᱟᱱᱟ ᱞᱟᱥᱴ 48 ᱜᱷᱚᱱᱴᱟ ᱨᱮ, ᱣᱟᱪ ᱴᱟᱭᱤᱢ, ᱵᱷᱤᱭᱩᱥ, ᱚᱰᱤᱭᱮᱱᱥ ᱨᱤᱴᱮᱱᱥᱮᱱ, ᱚᱱᱟ ᱠᱚ ᱡᱷᱚᱛᱚ ᱧᱮᱞ ᱧᱟᱢᱟ ᱯᱮ, ᱞᱟᱭᱤᱠ ᱰᱤᱥᱞᱟᱭᱤᱠ, ᱴᱨᱟᱯᱷᱤᱠ ᱥᱳᱨᱥ ᱡᱷᱚᱛᱚ ᱦᱤᱡᱩᱜᱼᱟ᱾ ᱱᱚᱰᱮ ᱠᱷᱚᱱᱟᱜ ᱰᱤᱥᱠᱚᱵᱷᱟᱨᱤ ᱪᱮᱫᱠᱟᱧ ᱫᱮᱠᱷᱟᱣ ᱞᱮᱫ ᱯᱮ, ᱰᱤᱥᱠᱚᱵᱷᱟᱨᱤ ᱚᱰᱤᱭᱮᱱᱥ, ᱛᱤᱱᱟᱹᱜ ᱦᱚᱲ ᱠᱚ ᱧᱮᱞᱮᱫᱼᱟ ᱠᱚ, ᱚᱱᱮ ᱚᱱᱟ ᱠᱚᱧ ᱫᱮᱠᱷᱟᱣ ᱞᱮᱫ ᱯᱮ ᱫᱚ ᱱᱚᱝᱠᱟ ᱜᱮ᱾ ᱛᱟᱨᱯᱚᱨᱮ ᱟᱯᱮ ᱡᱩᱫᱤ ᱞᱟᱹᱭᱟ ᱯᱮ ᱟᱯᱮᱭᱟᱜ ᱵᱷᱤᱰᱤᱭᱳ ᱠᱚ ᱚᱠᱟᱨᱮ ᱢᱮᱱᱟᱜᱼᱟ, ᱛᱚ ᱟᱯᱮᱭᱟᱜ ᱵᱷᱤᱰᱤᱭᱳ ᱠᱚ ᱚᱱᱟ ᱯᱚᱨ ᱚᱱᱟ ᱞᱟᱛᱟᱨ ᱨᱮ ᱦᱤᱡᱩᱜᱼᱟ, ᱧᱮᱞ ᱯᱮ ᱚᱱᱟ ᱞᱟᱛᱟᱨ ᱨᱮ ᱚᱱᱮ ᱱᱚᱰᱮ ᱵᱷᱤᱰᱤᱭᱳ ᱠᱚ ᱚᱴᱳᱢᱮᱴᱤᱠᱞᱤ ᱥᱳᱭ ᱮᱫᱟᱭ ᱥᱮ, ᱱᱚᱰᱮ ᱟᱯᱮ ᱡᱩᱫᱤ ᱚᱱᱟ ᱵᱷᱤᱭᱩ ᱢᱳᱨ ᱨᱮ ᱴᱤᱯᱟᱹᱭᱟᱯᱮ, ᱛᱚ ᱱᱚᱰᱮ ᱚᱴᱳᱢᱮᱴᱤᱠᱞᱤ ᱟᱯᱮᱭᱟᱜ ᱵᱷᱤᱰᱤᱭᱳ ᱠᱚ ᱥᱳᱭᱟ, ᱧᱮᱞ ᱧᱟᱢᱮᱫᱼᱟ ᱯᱮ᱾ ᱛᱚ ᱟᱯᱮᱭᱟᱜ ᱱᱚᱰᱮ ᱚᱴᱳᱢᱮᱴᱤᱠᱞᱤ ᱟᱹᱰᱤᱜᱟᱱ ᱵᱷᱤᱰᱤᱭᱳ ᱠᱚ ᱥᱳᱭ ᱮᱫᱟᱭ, ᱞᱟᱛᱟᱨ ᱨᱮ ᱠᱚ ᱧᱮᱞ ᱧᱟᱢᱮᱫᱼᱟ ᱯᱮ ᱛᱤᱱᱟᱹᱜ ᱵᱷᱤᱰᱤᱭᱳ ᱢᱮᱱᱟᱜᱼᱟ, ᱱᱚᱰᱮ ᱚᱴᱳᱢᱮᱴᱤᱠᱞᱤ ᱥᱳᱭ ᱮᱫᱟᱭ, ᱴᱷᱤᱠ ᱜᱮᱭᱟ᱾ ᱛᱚ ᱚᱱᱟ ᱯᱚᱨ ᱚᱱᱟ ᱞᱟᱛᱟᱨ ᱨᱮ ᱡᱩᱫᱤ ᱦᱤᱡᱩᱜ ᱟᱯᱮ, ᱟᱯᱮ ᱧᱮᱞ ᱟᱯᱮ ᱚᱱᱟ ᱠᱚᱢᱮᱱᱴ ᱥᱮᱠᱥᱚᱱ ᱨᱮ ᱡᱩᱫᱤ ᱦᱤᱡᱩᱜ ᱯᱮ, ᱧᱮᱞ ᱯᱮ ᱚᱠᱚᱭ ᱛᱤᱱᱟᱹᱜ ᱦᱚᱲ ᱠᱚᱢᱮᱱᱴ ᱠᱟᱫᱟ ᱠᱚ, ᱚᱱᱟ ᱠᱚ ᱧᱮᱞ ᱧᱟᱢᱟ ᱯᱮ, ᱴᱷᱤᱠ ᱜᱮᱭᱟ᱾ ᱵᱷᱤᱭᱩ ᱢᱳᱨ ᱨᱮ ᱡᱩᱫᱤ ᱴᱤᱯᱟᱹ ᱜᱚᱫ ᱠᱟᱜ ᱯᱮ, ᱛᱟᱦᱚᱞᱮ ᱟᱯᱮ ᱧᱮᱞ ᱟᱯᱮ ᱱᱚᱰᱮ ᱛᱤᱱᱟᱹᱜ ᱦᱟᱡᱟᱨ ᱦᱟᱡᱟᱨ ᱦᱚᱲ ᱠᱚᱢᱮᱱᱴ ᱠᱟᱫᱟ ᱠᱚ, ᱚᱱᱮ ᱚᱸᱰᱮ ᱠᱷᱚᱱᱟᱜ ᱱᱚᱣᱟ ᱠᱚᱫᱚ ᱧᱮᱞ ᱧᱟᱢᱟ ᱯᱮ, ᱴᱷᱤᱠ ᱜᱮᱭᱟ᱾ ᱛᱚ ᱟᱯᱮ ᱱᱚᱣᱟ ᱮᱯ ᱤᱭᱩᱡᱽ ᱫᱟᱲᱮᱭᱟᱜᱼᱟ ᱯᱮ, ᱱᱚᱣᱟ ᱮᱯ ᱤᱭᱩᱡᱽ ᱠᱟᱛᱮᱫ ᱟᱯᱮ ᱵᱮᱵᱚᱦᱟᱨ ᱫᱟᱲᱮᱭᱟᱜᱼᱟ ᱯᱮ᱾ ᱛᱚ ᱟᱥᱚᱜ ᱠᱟᱹᱱᱟᱹᱧ ᱛᱟᱦᱮᱱᱟ ᱱᱤᱭᱟᱹ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ᱾